ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱥᱮᱛᱟᱜ ᱥᱮᱛᱟᱜ ᱟᱹᱰᱤ ᱨᱮᱜᱮᱧ ᱵᱮᱨᱮᱫ ᱠᱟᱱ ᱛᱟᱦᱮᱸᱜ ᱤᱧ, ᱢᱟᱱᱮ 4:30, 5ᱴᱟ ᱚᱱᱠᱟᱧ ᱵᱮᱨᱮᱫ ᱠᱟᱹᱱᱟᱹᱧ᱾ ᱟᱨ ᱚᱞᱨᱮᱰᱤ ᱢᱤᱫ ᱫᱷᱟᱣ ᱫᱚ ᱵᱤᱪᱷᱱᱟᱹ ᱫᱚᱧ ᱜᱩᱴᱭᱟᱹᱣ ᱠᱟᱫᱟ, ᱟᱨ ᱱᱤᱛᱚᱜ ᱫᱚ ᱡᱟᱥᱴ ᱟᱯᱮ ᱥᱟᱢᱟᱝ ᱨᱮ ᱠᱟᱹᱴᱤᱡ ᱤᱧ ᱚᱵᱷᱤᱱᱚᱭᱟᱜ ᱠᱟᱹᱱᱟᱹᱧ, ᱵᱟᱝᱢᱟ ᱱᱚᱝᱠᱟ ᱵᱤᱪᱷᱱᱟᱹᱧ ᱜᱩᱴᱭᱟᱹᱣ ᱠᱟᱫᱟ, ᱡᱚᱜ ᱟᱜ ᱠᱟᱹᱱᱟᱹᱧ᱾ ᱛᱟᱨᱯᱚᱨ ᱱᱚᱣᱟ ᱠᱚ ᱯᱚᱨᱮ ᱤᱧᱟᱹᱜ ᱡᱟᱦᱟᱸ ᱠᱟᱹᱢᱤ ᱛᱤᱧ, ᱡᱚᱜ, ᱛᱟᱨᱯᱚᱨᱮ ᱢᱩᱪᱷᱟᱹᱣ, ᱛᱚ ᱚᱱᱟ ᱠᱚᱜᱮᱧ ᱫᱷᱩᱨᱟᱹᱣ ᱠᱟᱹᱱᱟᱹᱧ᱾ ᱡᱚᱜ ᱫᱚᱧ ᱡᱚᱜ ᱠᱤᱫᱟᱹᱧ, ᱟᱨ ᱱᱤᱛᱚᱜ ᱫᱚᱧ ᱢᱩᱪᱷᱟᱹᱣ ᱞᱟᱹᱜᱤᱫ ᱤᱧ᱾ ᱟᱨ ᱤᱧ ᱫᱚ ᱯᱨᱚᱛᱮᱠ ᱫᱤᱱ ᱢᱩᱪᱷᱟᱹᱣ ᱜᱤᱧ ᱠᱩᱥᱤᱭᱟᱜ ᱟᱹᱧ, ᱠᱟᱨᱚᱱ ᱟᱹᱰᱤ ᱪᱮᱦᱨᱟ ᱟᱹᱭᱠᱟᱹᱜᱼᱟ, ᱨᱮᱭᱟᱲ ᱨᱮᱭᱟᱲ ᱟᱹᱭᱠᱟᱹᱜᱼᱟ ᱟᱨ ᱠᱟᱹᱴᱤᱡ ᱥᱟᱯᱷᱟ ᱦᱚᱸ ᱟᱹᱭᱠᱟᱹᱜᱼᱟ᱾ ᱟᱨ ᱱᱚᱣᱟ ᱨᱩᱢ ᱨᱮ ᱡᱮᱦᱮᱛᱩ ᱤᱧ ᱮᱠᱞᱟ ᱜᱤᱧ ᱛᱟᱦᱮᱱ ᱠᱟᱱᱟ, ᱚᱱᱟ ᱵᱮᱜᱚᱨ ᱢᱤᱫᱴᱟᱝ ᱜᱮᱛᱤᱧ ᱨᱩᱢ, ᱚᱱᱟ ᱦᱚᱛᱮᱡ ᱛᱮ ᱯᱨᱚᱛᱮᱠ ᱫᱤᱱ ᱡᱩᱫᱤ ᱥᱟᱯᱷᱟ ᱥᱟᱹᱯᱷᱤᱧ ᱫᱚᱦᱚᱭᱟᱹᱧ, ᱛᱟᱦᱚᱞᱮ ᱤᱧᱟᱹᱜ ᱢᱚᱱᱮ ᱦᱚᱸ ᱵᱷᱟᱜᱮᱧ ᱟᱹᱭᱠᱟᱹᱣᱟᱹᱧ, ᱧᱮᱞ ᱡᱚᱝ ᱛᱮᱦᱚᱸ ᱵᱷᱟᱜᱮ ᱟᱹᱭᱠᱟᱹᱜᱼᱟ᱾ ᱟᱨ ᱧᱮᱞ ᱡᱚᱝ ᱛᱮ ᱵᱷᱟᱜᱮ ᱟᱹᱭᱠᱟᱹᱣ ᱢᱟᱱᱮ ᱛᱚ ᱢᱚᱱᱮ ᱦᱚᱸ ᱵᱷᱟᱜᱮ ᱛᱟᱦᱮᱱᱟ, ᱥᱟᱵᱷᱟᱵᱤᱠ ᱵᱷᱟᱵᱮ᱾ ᱚᱲᱟᱜ ᱨᱮᱦᱚᱸ ᱯᱨᱚᱛᱮᱠ ᱫᱤᱱ ᱜᱮ ᱢᱩᱪᱷᱟᱹᱣ ᱵᱟᱲᱟ ᱥᱟᱱᱟᱧᱟ, ᱢᱮᱱᱠᱷᱟᱱ ᱚᱲᱟᱜ ᱨᱮᱛᱚ ᱟᱭᱢᱟ ᱠᱟᱹᱢᱤ ᱜᱮ ᱛᱟᱦᱮᱱᱟ ᱥᱮ, ᱟᱨ ᱢᱤᱫᱴᱟᱝ ᱡᱟᱭᱜᱟ ᱢᱩᱪᱷᱟᱹᱣ ᱠᱟᱛᱮ ᱫᱚ ᱵᱟᱝ ᱦᱩᱭᱩᱜᱼᱟ ᱥᱮ, ᱜᱚᱴᱟ ᱢᱩᱪᱷᱟᱹᱣ ᱦᱩᱭᱩᱜᱼᱟ, ᱛᱚᱵᱮ ᱟᱹᱱᱤᱡ ᱥᱟᱯᱷᱟ ᱥᱟᱺᱦᱤᱡ ᱟᱹᱭᱠᱟᱹᱜᱼᱟ᱾ ᱛᱚ ᱚᱱᱟᱛᱮ ᱚᱲᱟᱜ ᱨᱮᱫᱚ ᱯᱨᱚᱛᱮᱠ ᱫᱤᱱ ᱫᱚ ᱢᱩᱪᱷᱟᱹᱣ ᱵᱟᱝ ᱦᱩᱭᱩᱜ ᱜᱮᱭᱟ᱾ ᱡᱚᱠᱷᱚᱱ ᱥᱚᱢᱚᱭ ᱧᱟᱢᱚᱜᱼᱟ, ᱥᱟᱵ ᱠᱟᱜ ᱯᱮ ᱚᱠᱚᱭ ᱫᱚ ᱜᱩᱨᱩᱵᱟᱨ ᱦᱤᱞᱳᱜ ᱠᱚ ᱢᱩᱪᱷᱟᱹᱣ ᱜᱮᱭᱟ ᱠᱚ, ᱛᱚ ᱟᱞᱮ ᱦᱚᱸ ᱚᱱᱠᱟ ᱜᱮ ᱜᱩᱨᱩᱵᱟᱨ ᱦᱤᱞᱳᱜ ᱜᱮᱡ ᱜᱩᱨᱤᱡ ᱦᱩᱭᱩᱜ ᱜᱮᱭᱟ, ᱢᱩᱪᱷᱟᱹ ᱢᱩᱪᱷᱤ ᱦᱩᱭᱩᱜ ᱜᱮᱭᱟ᱾ ᱛᱚ ᱡᱟᱠ ᱜᱮ, ᱵᱟᱹᱴᱤ ᱛᱷᱟᱹᱨᱤ ᱜᱟᱥᱟᱣ, ᱢᱩᱪᱷᱟᱹ ᱢᱩᱪᱷᱤ, ᱢᱟᱱᱮ ᱚᱲᱟᱜ ᱨᱮᱱᱟᱜ ᱠᱟᱹᱢᱤ ᱫᱚ ᱡᱚᱛᱚ ᱜᱮ ᱦᱩᱭ ᱥᱟᱹᱛ ᱟᱠᱟᱱᱟ᱾ ᱱᱤᱛᱚᱜ ᱫᱚ ᱟᱫᱚᱧ ᱵᱨᱟᱥᱚᱜ ᱟᱹᱧ, ᱛᱟᱨᱯᱚᱨᱮᱧ ᱛᱩᱯᱩᱱᱟ, ᱛᱟᱨᱯᱚᱨᱮ ᱫᱷᱩᱯ ᱫᱷᱚᱨᱟᱣ, ᱛᱟᱨᱯᱚᱨᱮ ᱡᱚᱢ᱾ ᱵᱟᱲᱟᱭ ᱜᱮᱭᱟ ᱯᱮ, ᱫᱷᱩᱯ ᱵᱟᱹᱧ ᱫᱷᱚᱨᱟᱣ ᱞᱮᱠᱷᱟᱱ ᱟᱨᱚ ᱵᱟᱹᱧ ᱡᱚᱢ ᱜᱮᱭᱟ᱾ ᱵᱟᱭᱨᱮ ᱨᱤᱧ ᱛᱟᱦᱮᱸ ᱞᱮᱱᱠᱷᱟᱱ ᱫᱚ ᱱᱚᱝᱠᱟ ᱜᱮ, ᱠᱤᱱᱛᱩ ᱚᱲᱟᱜ ᱨᱮᱫᱚ ᱱᱚᱣᱟ ᱵᱟᱹᱧ ᱫᱟᱲᱮᱭᱟᱜ ᱜᱤᱭᱟᱹᱧ, ᱠᱟᱨᱚᱱ ᱵᱟᱦᱨᱮ ᱠᱟᱹᱢᱤ ᱩᱰᱩᱠᱚᱜ ᱦᱩᱭᱩᱜᱼᱟ ᱥᱮ, ᱛᱟᱦᱚᱞᱮ ᱮᱠᱫᱚᱢ ᱥᱮᱛᱟᱜ ᱨᱮ ᱛᱩᱯᱩ ᱥᱟᱯᱷᱟ ᱠᱟᱛᱮ ᱛᱟᱨᱯᱚᱨᱮ ᱟᱨᱚ ᱵᱟᱦᱨᱮ ᱠᱟᱹᱢᱤ ᱵᱷᱟᱜᱮ ᱵᱟᱝ ᱟᱹᱭᱠᱟᱹᱜᱼᱟ᱾ ᱚᱱᱟ ᱦᱚᱛᱮᱡ ᱛᱮ ᱵᱟᱦᱨᱮ ᱨᱮᱫᱚ ᱱᱚᱣᱟ ᱴᱷᱤᱠ ᱜᱤᱧ ᱟᱹᱭᱠᱟᱹᱣᱟ, ᱚᱲᱟᱜ ᱨᱮᱫᱚ ᱵᱟᱹᱧ ᱫᱟᱲᱮᱭᱟᱜ ᱜᱮᱭᱟ᱾ ᱛᱚ ᱪᱚᱞᱚ ᱵᱨᱟᱥ ᱦᱩᱭ ᱞᱮᱱ ᱜᱮ᱾ ᱯᱩᱨᱟᱹ ᱟᱹᱰᱤ ᱵᱮᱥᱛᱚᱛᱚᱢᱚ ᱫᱤᱱ᱾ ᱟᱨ ᱤᱧᱟᱹᱜ ᱪᱷᱟᱸᱫᱽ, ᱤᱧᱟᱹᱜ ᱫᱚ ᱵᱟᱝᱟ, ᱡᱚᱛᱚ ᱦᱚᱲᱟᱜ ᱜᱮ᱾ ᱞᱟᱹᱭᱟᱜ ᱠᱟᱹᱱᱟᱹᱧ ᱤᱧᱟᱹᱜ᱾ ᱢᱚᱡᱽ ᱜᱮ ᱛᱟᱦᱮᱱ ᱥᱮ᱾ ᱦᱩᱛᱩᱢ ᱦᱩᱭᱱᱟ, ᱪᱚᱞᱚ ᱟᱫᱚ ᱯᱷᱚᱴ ᱢᱮᱱᱛᱮ ᱛᱩᱯᱩ ᱦᱤᱡᱩᱜ ᱦᱩᱭᱩᱜᱼᱟ, ᱠᱟᱨᱚᱱ ᱥᱚᱢᱚᱭ ᱠᱟᱹᱴᱤᱡ ᱦᱚᱸ ᱵᱟᱹᱱᱩᱜᱼᱟ᱾ ᱱᱚᱝᱠᱟ ᱱᱤᱛᱚᱜ ᱠᱷᱚᱱᱟᱜ ᱡᱩᱫᱤ ᱛᱟᱲᱟᱛᱟᱲᱤᱧ ᱠᱟᱹᱢᱤᱭᱟᱹᱧ, ᱛᱟᱦᱞᱮ ᱫᱤᱱᱟᱹᱢᱟᱱ ᱦᱟᱸᱜ ᱠᱟᱹᱴᱤᱡ ᱨᱮᱥᱴ ᱤᱧ ᱧᱟᱢᱟᱹᱧ ᱡᱟᱦᱟᱸ ᱛᱤᱨᱮ ᱚᱱᱠᱟ ᱥᱚᱢᱚᱭ ᱧᱟᱢᱟᱹᱧ᱾ ᱛᱚ ᱪᱚ ᱛᱟᱦᱞᱮ, ᱦᱮᱸ, ᱛᱟᱲᱟᱛᱟᱲᱤᱧ ᱛᱩᱯᱩ ᱦᱮᱡ ᱞᱮᱱᱜᱮ᱾ ᱛᱩᱯᱩ ᱦᱩᱭ, ᱱᱤᱛᱚᱜ ᱵᱟᱡᱟᱜ ᱠᱟᱱᱟ 6ᱴᱟ 44᱾ ᱟᱨ ᱧᱮᱞ ᱯᱮ ᱱᱤᱛᱚᱜ ᱨᱮᱜᱮ ᱪᱮᱫᱠᱟ ᱥᱤᱛᱩᱝ ᱠᱟᱫᱟᱭ, ᱮᱠᱫᱚᱢ ᱦᱟᱱᱮ ᱚᱱᱛᱮ ᱠᱷᱚᱱᱟᱜ ᱵᱮᱲᱟ ᱨᱟᱠᱟᱵ ᱠᱟᱱᱟᱭ᱾ ᱛᱚ ᱮᱠᱫᱚᱢ ᱟᱹᱰᱤ ᱡᱳᱨ ᱥᱤᱛᱩᱝ ᱟᱭ ᱦᱟᱸᱜ ᱛᱮᱦᱮᱧ ᱫᱚ᱾ ᱚᱱᱠᱟ ᱜᱮ ᱢᱚᱱᱮ ᱦᱩᱭᱩᱜ ᱠᱟᱱᱟ ᱡᱮ ᱟᱹᱰᱤ ᱡᱳᱨ ᱥᱤᱛᱩᱝ ᱟᱭ᱾ ᱡᱟᱢᱟ ᱠᱚᱧ ᱛᱟᱥᱮ ᱜᱚᱫ ᱠᱟᱜ ᱞᱮᱜᱮ᱾ ᱪᱚᱞᱚ, ᱡᱟᱢᱟ ᱛᱟᱥᱮ ᱠᱚ ᱮᱠᱫᱚᱢ ᱦᱩᱭ ᱥᱟᱹᱛ ᱮᱱᱟ᱾ ᱱᱤᱛᱚᱜ ᱫᱚ ᱡᱟᱦᱟᱱᱟᱜ ᱡᱚᱢ ᱦᱩᱭᱩᱜᱼᱟ, ᱫᱤᱭᱮ ᱯᱚᱨᱮ ᱫᱚ ᱟᱯᱱᱟᱨᱟᱜ ᱠᱟᱹᱢᱤ ᱨᱮ ᱫᱷᱩᱨᱟᱹᱜ ᱦᱩᱭᱩᱜᱼᱟ᱾ ᱚᱲᱟᱜ ᱪᱟᱞᱟᱜ ᱥᱟᱱᱟᱧ ᱠᱟᱱᱟ, ᱵᱟᱲᱟᱭ ᱯᱮ ᱥᱮ, ᱢᱟᱱᱮ ᱪᱮᱫᱟᱜ ᱪᱚ ᱢᱚᱠᱚᱧ ᱜᱤᱧ ᱟᱹᱭᱠᱟᱹᱣ ᱮᱫᱟ᱾ ᱜᱚᱜᱚ ᱦᱚᱸ ᱦᱚᱞᱟ ᱦᱚᱸ ᱵᱟᱹᱧ ᱯᱷᱳᱱ ᱠᱟᱫᱮᱭᱟ᱾ ᱟᱡ ᱛᱚ ᱵᱟᱭ ᱯᱷᱳᱱ ᱫᱟᱲᱮᱭᱟᱜᱼᱟ, ᱩᱱᱤ ᱫᱚ ᱢᱟᱨᱟᱝ ᱯᱷᱳᱱ ᱢᱮᱱᱟᱜᱼᱟ ᱟᱡ ᱴᱷᱮᱱ, ᱠᱤᱱᱛᱩ ᱵᱟᱝ ᱯᱷᱳᱱ ᱟᱭ ᱠᱷᱟᱱ ᱵᱟᱭ ᱯᱷᱳᱱ ᱫᱟᱲᱮᱭᱟᱜᱼᱟ᱾ ᱟᱨ ᱤᱧ ᱡᱚᱠᱷᱚᱱᱤᱧ ᱯᱷᱳᱱ ᱟᱭᱟ ᱥᱮ, ᱵᱟᱭ ᱜᱚᱞᱯᱷᱚᱭᱟ ᱩᱱᱟᱹᱜ, ᱛᱚ ᱚᱱᱟ ᱦᱚᱛᱮᱡ ᱛᱮ ᱵᱟᱹᱧ ᱯᱷᱳᱱ ᱟᱭ ᱜᱮᱭᱟ᱾ ᱟᱫᱚ ᱫᱮᱠᱷᱤ ᱦᱟᱸᱜ, ᱪᱷᱟᱛᱟ ᱯᱟᱛᱟ ᱨᱮ ᱜᱚᱜᱚᱭ ᱞᱟᱹᱭᱫᱟ ᱛᱚ ᱥᱩᱠᱨᱤ ᱜᱚᱡ, ᱟᱫᱚᱧ ᱢᱚᱱᱮ ᱠᱟᱹᱫᱟᱹᱧ ᱦᱟᱸᱜ ᱩᱱᱤᱧ ᱪᱟᱞᱟᱜᱼᱟ᱾ ᱟᱨ ᱥᱩᱨ ᱨᱮ ᱢᱤᱱᱟᱹᱧᱟ, ᱡᱚᱠᱷᱚᱱ ᱛᱚᱠᱷᱚᱱ ᱪᱟᱞᱟᱣ ᱜᱟᱱᱚᱜᱼᱟ᱾ ᱛᱚ ᱚᱱᱟᱜᱮ᱾ ᱪᱮᱫ ᱯᱮ ᱦᱩᱫᱤᱥᱚᱜ ᱠᱟᱱᱟ ᱯᱮ? ᱪᱟ ᱪᱚᱸᱫᱟᱭ ᱞᱟᱹᱜᱤᱫ ᱤᱧ ᱟᱨ ᱴᱩᱠᱩᱡ ᱪᱮᱫᱟᱜ ᱤᱧ ᱩᱰᱩᱠ ᱮᱫᱟ? ᱮᱠᱪᱩᱭᱮᱞᱤ ᱴᱩᱠᱩᱡ ᱨᱮᱜᱮ ᱪᱟᱧ ᱪᱚᱸᱫᱟᱭ ᱞᱟᱹᱜᱤᱫ, ᱠᱟᱨᱚᱱ ᱤᱧ ᱴᱷᱮᱱ ᱫᱚ ᱟᱫᱚ ᱠᱳᱱᱳ ᱮᱠᱥᱴᱨᱟ ᱡᱤᱱᱤᱥ ᱵᱟᱹᱱᱩᱜᱼᱟ᱾ ᱟᱨ ᱚᱠᱟᱧ ᱧᱮᱞ ᱫᱟ ᱪᱮᱫ ᱦᱚᱸ ᱵᱟᱹᱱᱩᱜᱼᱟ᱾ ᱥᱚᱥᱯᱮᱱ ᱫᱮᱠᱷᱤ ᱡᱩᱫᱤᱧ ᱟᱹᱜᱩᱭ ᱠᱷᱟᱱ ᱫᱚ, ᱟᱨ ᱵᱟᱠᱷᱟᱱ ᱫᱚ ᱱᱤᱭᱟᱹ ᱠᱚᱨᱮ ᱜᱮ ᱠᱟᱹᱢᱤ ᱪᱟᱞᱟᱜ ᱠᱟᱱᱟ, ᱩᱱᱟᱹᱜ ᱦᱟᱱᱟ ᱱᱚᱣᱟ ᱫᱚ ᱵᱟᱝ ᱞᱟᱹᱠᱛᱤ᱾ ᱦᱚᱞᱟ ᱟᱹᱭᱩᱵ ᱵᱮᱲᱟ ᱫᱟᱜ ᱤᱧ ᱯᱮᱨᱮᱡ ᱟᱹᱜᱩ ᱠᱟᱫᱟ᱾ ᱟᱹᱭᱩᱵ ᱵᱮᱲᱟ ᱠᱚ ᱫᱟᱜ ᱠᱚ ᱤᱭᱟᱹ ᱠᱮᱫᱟ ᱠᱚ, ᱟᱲᱟᱜ ᱞᱮᱫᱟ ᱠᱚ, ᱛᱟᱦᱞᱮ ᱩᱱ ᱡᱚᱠᱷᱚᱱ ᱫᱟᱜ ᱤᱧ ᱯᱮᱨᱮᱡ ᱟᱹᱜᱩ ᱠᱮᱫᱟ, ᱵᱟᱠᱷᱟᱱ ᱫᱚ ᱫᱟᱜ ᱠᱟᱹᱴᱤᱡ ᱵᱟᱝ ᱛᱟᱦᱮᱸ ᱠᱟᱱ ᱛᱤᱧᱟᱹ, ᱥᱩᱫᱷᱩ ᱵᱳᱛᱚᱞ ᱨᱮ ᱧᱩ ᱫᱟᱜ ᱞᱮᱠᱟ ᱛᱟᱦᱮᱸ ᱠᱟᱱ ᱛᱤᱧᱟᱹ᱾ ᱛᱟᱦᱞᱮ ᱦᱚᱞᱟᱧ ᱵᱮᱨᱮᱫ ᱟᱹᱜᱩ ᱠᱟᱫᱟ, ᱛᱮᱦᱮᱧ ᱫᱚ ᱥᱮᱛᱟᱜ ᱨᱮ ᱛᱟᱦᱞᱮ ᱵᱮᱨᱮᱫ ᱵᱟᱝ ᱞᱟᱜᱟᱣ ᱞᱤᱫᱤᱧᱟ᱾ ᱠᱟᱹᱢᱤ ᱢᱤᱫᱴᱟᱝ ᱠᱟᱹᱢᱤ ᱯᱩᱨᱟᱹ ᱮᱠᱫᱚᱢ ᱥᱟᱹᱛ ᱮᱱ ᱛᱤᱧᱟ, ᱫᱟᱜ ᱟᱹᱜᱩ ᱫᱚ᱾ ᱱᱤᱭᱟᱹ ᱫᱟᱜ ᱛᱮᱜᱮ ᱢᱟᱱᱮ ᱢᱤᱫ ᱫᱤᱱ ᱥᱟᱨᱟᱫᱤᱱ ᱫᱚ ᱵᱷᱟᱜᱮ ᱴᱷᱤᱠ ᱜᱮ ᱦᱩᱭᱩᱜ ᱛᱤᱧᱟ, ᱢᱤᱫ ᱵᱟᱹᱞᱛᱤ ᱫᱟᱜ ᱛᱮᱜᱮ᱾ ᱮᱠᱪᱩᱭᱮᱞᱤ ᱱᱚᱣᱟ ᱫᱟᱜ ᱛᱮᱫᱚ ᱥᱩᱫᱷᱩ ᱛᱚ ᱡᱚᱢ ᱟᱨ ᱱᱚᱣᱟ ᱱᱚᱰᱮ ᱤᱥᱤᱱ ᱵᱟᱥᱟᱝ ᱜᱮᱛᱚ, ᱤᱱᱟᱹᱜᱮ, ᱟᱫᱚ ᱮᱴᱟᱜᱟᱜ ᱫᱚ ᱪᱮᱫ ᱦᱚᱸ ᱵᱟᱝ᱾ ᱪᱤᱱᱤ ᱦᱚᱸ ᱪᱟᱵᱟ ᱦᱤᱡᱩᱜ ᱠᱟᱱ ᱛᱤᱧᱟ᱾ ᱟᱨ ᱵᱟᱲᱟᱭ ᱯᱮ ᱥᱮ, ᱪᱤᱱᱤ ᱦᱚᱸ ᱚᱱᱠᱟ ᱥᱮ ᱫᱚᱢᱮ ᱫᱟᱜᱚᱜ ᱠᱟᱱᱟ, ᱪᱤᱠᱟᱹ ᱛᱮ ᱵᱟᱹᱧ ᱵᱟᱲᱟᱭᱟ᱾ ᱮᱠᱪᱩᱭᱮᱞᱤ ᱱᱚᱣᱟ ᱪᱤᱱᱤ ᱫᱚ ᱱᱤᱛᱚᱜ ᱫᱚ ᱵᱟᱝ ᱠᱟᱱᱟ, ᱵᱳᱞᱯᱩᱨ ᱨᱮ ᱡᱚᱠᱷᱚᱱ ᱤᱧ ᱛᱟᱦᱮᱱ ᱛᱟᱦᱮᱸᱫ, ᱩᱱ ᱦᱟᱸᱰᱮ ᱦᱳᱥᱴᱮᱞ ᱨᱤᱧ ᱦᱟᱛᱟᱣ ᱞᱮᱫᱟ᱾ ᱠᱟᱹᱴᱤᱡ ᱜᱳᱞᱢᱚᱨᱤᱪ ᱤᱧ ᱮᱢᱟᱜᱼᱟ, ᱡᱷᱟᱞ ᱡᱷᱟᱞ᱾ ᱚ ᱦᱚᱸ, ᱪᱟ ᱟᱹᱜᱩ ᱦᱚᱧ ᱦᱤᱲᱤᱧ ᱠᱟᱫᱟ᱾ ᱱᱚᱜᱼᱚᱭ ᱪᱟ ᱯᱮ ᱧᱮᱞᱟ, ᱠᱟᱹᱴᱤᱡ ᱪᱟᱞᱟᱝ ᱛᱮᱜᱮ ᱱᱚᱣᱟ ᱪᱟ ᱦᱩᱭᱩᱜ ᱠᱟᱱᱟ, ᱵᱟᱲᱟᱭ ᱯᱮ ᱥᱮ? ᱡᱟᱥᱴ ᱱᱚᱜᱼᱚᱭ ᱤᱱᱟᱹᱜ ᱜᱟᱱ ᱛᱮᱜᱮ ᱦᱩᱭᱩᱜ ᱠᱟᱱᱟ᱾ ᱱᱟᱥᱮᱱᱟᱜ ᱡᱩᱫᱤ ᱦᱮᱰᱮᱡ ᱦᱚᱪᱚᱣᱟᱜᱼᱟ ᱥᱮ, ᱮᱠᱫᱚᱢ ᱤᱱᱟᱹ ᱛᱮᱜᱮ ᱦᱩᱭᱩᱜ ᱠᱟᱱᱟ᱾ ᱢᱤᱫ ᱫᱤᱱ ᱫᱚ ᱤᱧ ᱫᱚ ᱡᱮᱫᱤᱱ ᱯᱷᱟᱨᱥᱴ ᱱᱚᱣᱟ ᱪᱟ ᱛᱤᱧ ᱪᱟ ᱠᱮᱫᱟ ᱟᱨᱠᱤ, ᱮᱱᱦᱤᱞᱳᱜ ᱫᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ, ᱟᱨ ᱮᱢᱟᱜ ᱛᱤᱧ ᱠᱟᱹᱴᱤᱡ ᱰᱷᱮᱨ ᱧᱚᱜ ᱜᱮ, ᱪᱮᱫ ᱦᱟᱲᱦᱟᱲ ᱜᱤᱧ ᱪᱟ ᱞᱮᱫᱟ, ᱵᱟᱯ ᱨᱮ ᱵᱟᱯ, ᱧᱩ ᱜᱮ ᱵᱟᱹᱧ ᱧᱩ ᱫᱟᱲᱮᱭᱟᱫᱟ᱾ ᱟᱫᱚ ᱮᱱᱛᱮ ᱨᱮᱦᱚᱸ ᱪᱟ ᱯᱟᱜᱚᱞ ᱛᱚ, ᱦᱟᱲᱦᱟᱫ ᱦᱟᱲᱦᱟᱫ ᱧᱩ ᱠᱟᱫᱟ᱾ ᱱᱚᱛᱮ ᱪᱟ ᱠᱚ ᱦᱮᱰᱮᱡ ᱦᱟᱛᱟᱲ ᱦᱚᱪᱚᱜ ᱢᱟ, ᱤᱱᱟᱹᱜ ᱛᱮ ᱠᱷᱟᱹᱡᱟᱹᱲᱤ ᱡᱚᱢ ᱨᱮᱱᱟᱜ ᱯᱨᱚᱥᱛᱩᱛᱤ ᱦᱟᱛᱟᱣ ᱦᱩᱭ ᱞᱮᱱ ᱜᱮ᱾ ᱟᱨ ᱮᱱᱦᱤᱞᱳᱜ ᱡᱮᱫᱤᱱ ᱵᱟᱡᱟᱨ ᱠᱚᱧ ᱪᱟᱞᱟᱣ ᱞᱮᱱᱟ, ᱮᱱᱦᱤᱞᱳᱜ ᱵᱟᱨᱭᱟ ᱥᱚᱥᱟᱧ ᱠᱤᱨᱤᱧ ᱟᱹᱜᱩ ᱞᱮᱫᱟ, ᱢᱤᱫᱴᱟᱝ ᱥᱚᱥᱟᱧ ᱡᱚᱢ ᱪᱟᱵᱟ ᱠᱟᱫᱟ, ᱚᱱᱟ ᱫᱚ ᱦᱩᱰᱤᱧ ᱧᱚᱜ ᱜᱮ ᱛᱟᱦᱮᱸ ᱠᱟᱱᱟ᱾ ᱟᱨ ᱢᱤᱫᱴᱟᱝ ᱥᱚᱥᱟ ᱫᱚ ᱦᱚᱞᱟ ᱢᱤᱫ ᱠᱮᱪᱟᱜ ᱤᱧ ᱡᱚᱢ ᱠᱟᱫᱟ, ᱟᱨ ᱛᱮᱦᱮᱧ ᱢᱤᱫ ᱠᱮᱪᱟᱜ ᱤᱧ ᱡᱚᱢᱟ, ᱛᱚ ᱚᱱᱟᱜᱤᱧ ᱜᱮᱫ ᱟᱹᱧ᱾ ᱟᱨ ᱠᱷᱟᱹᱡᱟᱹᱲᱤ ᱠᱟᱹᱴᱤᱡ ᱪᱟᱞᱟᱝ ᱤᱧ ᱠᱤᱨᱤᱧ ᱞᱮᱫ ᱛᱟᱦᱮᱸᱧ᱾ ᱤᱧ ᱵᱷᱟᱵᱤ ᱫᱟᱹᱧ ᱥᱮ ᱰᱨᱟᱢ ᱨᱮ ᱠᱷᱟᱹᱡᱟᱹᱲᱤᱧ ᱠᱤᱨᱤᱧᱟ, ᱠᱤᱱᱛᱩ ᱮᱠᱷᱚᱱ ᱚᱵᱫᱤ ᱵᱟᱹᱧ ᱵᱟᱲᱟᱭᱟ ᱱᱚᱰᱮ ᱚᱠᱟᱨᱮ ᱠᱷᱟᱹᱡᱟᱹᱲᱤ ᱧᱟᱢᱚᱜᱼᱟ᱾ ᱛᱚ ᱚᱱᱟ ᱦᱚᱛᱮᱡ ᱛᱮ ᱯᱮᱠᱮᱴ ᱨᱮᱱᱟᱜ ᱠᱷᱟᱹᱡᱟᱹᱲᱤ ᱜᱮ ᱦᱟᱛᱟᱣ ᱦᱟᱛᱟᱣ ᱠᱟᱜ ᱠᱚᱣᱟ᱾ ᱱᱚᱣᱟ ᱦᱟᱸᱜ ᱦᱮᱰᱮᱡ ᱜᱚᱫ ᱱᱟ, ᱱᱤᱛᱚᱜ ᱜᱮ ᱦᱟᱸᱜ ᱦᱮᱰᱮᱡ ᱜᱚᱫᱚᱜ, ᱵᱟᱲᱟᱭ ᱯᱮ, ᱠᱟᱹᱴᱤᱡ ᱫᱚᱢᱤᱧ ᱠᱚᱢ ᱠᱟᱜᱼᱟ᱾ ᱛᱚ ᱱᱚᱜᱼᱚᱭ ᱛᱤᱧ ᱤᱧᱟᱹᱜ ᱪᱟ ᱟᱨ ᱠᱷᱟᱹᱡᱟᱹᱲᱤ᱾ ᱛᱚ ᱪᱚᱞᱚ, ᱛᱮᱦᱮᱧᱟᱜ ᱵᱨᱮᱠᱯᱷᱟᱥᱴ ᱫᱚ ᱱᱚᱣᱟ ᱜᱮ, ᱟᱨ ᱱᱚᱣᱟ ᱜᱮ ᱪᱟᱞᱟᱜᱼᱟ᱾ ᱛᱚ ᱴᱷᱤᱠ ᱜᱮᱭᱟ, ᱛᱟᱦᱚᱞᱮ ᱪᱚᱞᱚ ᱡᱚᱢ ᱞᱮᱜᱤᱧ, ᱵᱟᱠᱷᱟᱱ ᱟᱯᱮ ᱫᱚ ᱦᱟᱭ ᱟᱯᱮ᱾ ᱟᱨ ᱫᱟᱠᱟᱧ ᱪᱚᱸᱫᱟ ᱦᱚᱴᱚ ᱠᱟᱫᱟ ᱟᱨ ᱦᱮᱡ ᱠᱟᱹᱱᱟᱹᱧ ᱪᱷᱟᱸᱫᱽ, ᱠᱟᱨᱚᱱ ᱱᱤᱛᱚᱜ ᱟᱨᱚ ᱢᱮᱜᱷᱞᱟ ᱢᱮᱜᱷᱞᱟ ᱠᱟᱫᱟᱭ, ᱨᱤᱢᱤᱞ ᱮ ᱨᱟᱠᱟᱵ ᱠᱟᱫᱟᱭ᱾ ᱦᱟᱱᱛᱮ ᱧᱮᱞ ᱯᱮ᱾ ᱛᱚ ᱚᱱᱟ ᱦᱚᱛᱮᱡ ᱛᱮ ᱡᱟᱢᱟ ᱠᱚ ᱛᱩᱞᱟᱹᱣ ᱦᱮᱡ ᱠᱟᱹᱱᱟᱹᱧ, ᱠᱟᱨᱚᱱ ᱦᱟᱸᱜ ᱫᱚ ᱡᱩᱫᱤ ᱫᱚᱢᱮ ᱟᱨᱚ ᱞᱚᱦᱚᱫᱚᱜᱼᱟ, ᱤᱧ ᱴᱷᱮᱱ ᱢᱟ ᱟᱨᱚ ᱛᱟᱥᱮ ᱴᱷᱟᱹᱭ ᱵᱟᱹᱱᱩᱜᱼᱟ᱾ ᱛᱚ ᱱᱤᱛᱚᱜ ᱫᱚ ᱟᱹᱰᱤᱴᱟᱜ ᱜᱮ ᱨᱚᱦᱚᱲ ᱟᱠᱟᱱᱟ, ᱛᱚ ᱚᱱᱟ ᱦᱚᱛᱮᱡ ᱛᱤᱧ ᱞᱟᱹᱭᱫᱟ ᱛᱩᱞᱟᱹᱣ ᱠᱟᱜ ᱟᱹᱧ᱾ ᱟᱨ ᱵᱟᱲᱟᱭ ᱯᱮ, ᱛᱮᱦᱮᱧ ᱫᱚ ᱫᱚᱢᱮ ᱨᱮᱸᱜᱮᱡ ᱠᱟᱫᱤᱧᱟ, ᱟᱹᱰᱤ ᱡᱳᱨᱤᱧ ᱡᱷᱤᱱ ᱡᱷᱤᱱᱟᱹᱜ ᱠᱟᱱᱟ ᱨᱮᱸᱜᱮᱡ ᱛᱮ᱾ ᱛᱚ ᱚᱱᱟᱜᱮ ᱪᱚᱞᱚ ᱡᱟᱢᱟ ᱠᱚ ᱛᱩᱞᱟᱹᱣ ᱦᱩᱭ ᱞᱮᱱ ᱜᱮ᱾ ᱤᱧ ᱵᱟᱹᱧ ᱞᱟᱹᱭ ᱛᱟᱦᱮᱸᱫ ᱡᱮ ᱫᱟᱜ ᱮ ᱡᱚᱨᱚᱭᱟ, ᱟᱨ ᱥᱟᱹᱨᱤ ᱜᱮ ᱫᱟᱜ ᱮ ᱡᱚᱨᱚ ᱠᱮᱫᱟ, ᱮᱠᱫᱚᱢ ᱯᱩᱨᱟᱹ ᱟᱹᱰᱤ ᱡᱳᱨ ᱦᱟᱸᱜ ᱧᱮᱞᱚᱜ ᱠᱟᱱᱟ᱾ ᱱᱚᱸᱰᱮ ᱠᱷᱚᱱᱟᱜ ᱫᱚ ᱩᱱᱟᱹᱜ ᱵᱟᱝ ᱵᱩᱡᱷᱟᱹᱜ ᱠᱟᱱᱟ, ᱠᱤᱱᱛᱩ ᱟᱹᱰᱤ ᱡᱳᱨ ᱫᱟᱜ ᱮ ᱡᱚᱨᱚᱭᱮᱫᱟ᱾ ᱟᱨ ᱱᱚᱛᱮ ᱤᱧ ᱦᱚᱸ ᱱᱚᱜᱼᱚᱭ ᱵᱤᱪᱷᱱᱟᱹ ᱨᱮ ᱡᱚᱛᱚᱧ ᱫᱚᱦᱚ ᱠᱟᱫᱟ᱾ ᱛᱮᱦᱮᱧ ᱫᱚ ᱫᱟᱹᱞ, ᱟᱹᱞᱩ ᱟᱨ ᱴᱚᱢᱮᱴᱳᱧ ᱩᱛᱩᱭ ᱞᱟᱹᱜᱤᱫ᱾ ᱟᱨ ᱚᱱᱟ ᱦᱚᱸ ᱤᱧᱟᱹᱜ, ᱢᱟᱱᱮ, ᱪᱮᱫ ᱤᱧ ᱞᱟᱹᱭᱟ, ᱢᱤᱫᱴᱟᱝ ᱫᱟᱫᱟ ᱴᱷᱮᱱ ᱠᱷᱚᱱᱟᱜ ᱥᱮᱬᱟ ᱯᱚᱫᱽᱫᱷᱚᱛᱤ ᱛᱮ᱾ ᱡᱟᱦᱟᱸ ᱛᱤᱥ ᱦᱟᱸᱜ ᱤᱧ ᱫᱟᱲᱮᱭᱟᱜ ᱠᱷᱟᱱ ᱫᱚᱧ ᱦᱟᱸᱜ ᱱᱚᱣᱟ, ᱢᱟᱱᱮ, ᱪᱮᱫ ᱞᱮᱠᱟ ᱠᱟᱛᱮ ᱤᱧ ᱩᱛᱩᱭ ᱜᱮᱭᱟ, ᱚᱱᱟ ᱟᱯᱮ ᱥᱟᱞᱟᱜ ᱤᱧ ᱥᱮᱭᱟᱨᱤᱧ ᱦᱟᱸᱜ᱾ ᱵᱮᱯᱚᱠ ᱥᱤᱵᱤᱞᱟ ᱠᱤᱱᱛᱩ ᱱᱚᱝᱠᱟ ᱠᱟᱛᱮ ᱩᱛᱩ᱾ ᱞᱟᱦᱟ ᱛᱮᱫᱚ ᱫᱟᱹᱞ ᱩᱛᱩ ᱠᱚᱦᱚᱸ ᱠᱟᱹᱴᱤᱡ ᱟᱹᱰᱤ ᱞᱤᱴᱤ ᱵᱤᱨᱥᱤ ᱜᱤᱧ ᱟᱹᱭᱠᱟᱹᱣ ᱛᱟᱦᱮᱸᱫ, ᱢᱤᱫ ᱫᱷᱟᱣ ᱵᱷᱟᱯ ᱢᱮ, ᱫᱤᱭᱮ ᱯᱚᱨ ᱟᱨᱦᱚᱸ ᱵᱷᱟᱹᱡᱤ ᱢᱮ᱾ ᱟᱨ ᱱᱚᱣᱟ ᱫᱚ ᱚᱱᱠᱟ ᱫᱚ ᱠᱳᱱᱳ ᱤᱭᱟᱹ ᱜᱮ ᱵᱟᱹᱱᱩᱜᱼᱟ, ᱢᱟᱱᱮ, ᱩᱱᱟᱹᱜ ᱡᱷᱟᱢᱮᱞᱟ ᱜᱮ ᱵᱟᱹᱱᱩᱜᱼᱟ ᱮᱠᱫᱚᱢ᱾ ᱡᱟᱦᱟᱸ ᱛᱤᱥ ᱡᱩᱫᱤ ᱦᱟᱸᱜ ᱤᱧ ᱫᱟᱲᱮᱭᱟᱜᱼᱟ, ᱱᱚᱣᱟ ᱨᱮᱥᱤᱯᱤ ᱦᱚᱸ ᱟᱯᱮ ᱥᱟᱞᱟᱜ ᱤᱧ ᱥᱮᱭᱟᱨᱟᱹᱧ ᱦᱟᱸᱜ᱾ ᱵᱮᱯᱚᱠ ᱥᱤᱵᱤᱞᱟ ᱠᱤᱱᱛᱩ᱾ ᱱᱚᱛᱮ ᱫᱟᱠᱟ ᱦᱚᱸ ᱦᱩᱭ ᱦᱮᱡ ᱠᱟᱱ ᱛᱤᱧᱟ᱾ ᱟᱫᱚ ᱪᱮᱫ, ᱟᱫᱚ ᱪᱚᱞᱚ, ᱟᱫᱚ ᱩᱛᱩ ᱠᱚᱧ ᱪᱚᱸᱫᱟ ᱞᱮᱜᱮ᱾ ᱛᱚ ᱨᱮᱸᱜᱮᱡ ᱠᱟᱫᱤᱧᱟ ᱥᱮ, ᱮᱠᱫᱚᱢ ᱡᱚᱢ ᱞᱟᱹᱜᱤᱫ ᱦᱟᱣᱟ ᱦᱩᱭ ᱵᱟᱲᱟᱭ ᱠᱟᱱᱟ᱾ ᱤᱧ ᱪᱤᱠᱟᱹ ᱩᱱᱟᱹᱜ ᱨᱮᱸᱜᱮᱡ ᱠᱤᱫᱤᱧᱟ ᱠᱤ ᱡᱟᱹᱱᱤ, ᱠᱷᱟᱹᱡᱟᱹᱲᱤ ᱰᱷᱮᱨ ᱜᱤᱧ ᱡᱚᱢ ᱠᱟᱫ ᱛᱤᱧᱟ, ᱮᱱᱛᱮ ᱨᱮᱦᱚᱸ ᱨᱮᱸᱜᱮᱡ ᱠᱤᱫᱤᱧᱟ᱾ ᱩᱛᱩ ᱫᱟᱠᱟ ᱵᱟᱱᱟᱨ ᱜᱤᱧ ᱥᱟᱹᱛ ᱠᱟᱫᱟ᱾ ᱥᱟᱹᱛ ᱢᱟᱱᱮ ᱫᱚ ᱪᱮᱫ, ᱫᱟᱠᱟ ᱫᱚ ᱟᱬᱜᱚ ᱠᱟᱛᱮ ᱚᱸᱰᱮᱧ ᱟᱲᱤᱡ ᱮᱫᱟ ᱟᱨ ᱩᱛᱩ ᱫᱚ ᱪᱚᱸᱫᱟ ᱠᱟᱹᱫᱟᱹᱧ, ᱞᱮᱠᱷᱟᱱ ᱜᱮ ᱦᱩᱭᱱᱟ᱾ ᱥᱚᱵᱷᱟ ᱠᱩᱠᱢᱩ ᱡᱟᱦᱟᱸ ᱛᱟᱦᱮᱸ ᱠᱟᱱᱟ, ᱚᱱᱟ ᱫᱚᱧ ᱯᱟᱲᱦᱟᱣ ᱪᱟᱵᱟ ᱠᱮᱫᱟ᱾ ᱟᱫᱚ ᱱᱤᱛᱚᱜ ᱤᱧ ᱥᱟᱵ ᱠᱟᱫᱟ, ᱱᱤᱛᱚᱜ ᱢᱟᱱᱮ ᱪᱮᱫ, ᱱᱚᱣᱟ ᱯᱮ ᱯᱩᱱ ᱫᱤᱱ ᱫᱷᱚᱨᱮᱧ ᱯᱟᱲᱦᱟᱣ ᱠᱮᱫᱟ ᱚᱡᱚᱭ ᱜᱟᱰᱟ ᱰᱷᱤᱯ ᱨᱮ᱾ ᱱᱚᱣᱟ ᱮᱢᱱᱤ ᱠᱚᱥᱪᱟᱱ ᱠᱚ ᱥᱮ ᱦᱚᱲᱟᱜ ᱢᱚᱪᱟ ᱨᱮ ᱱᱚᱣᱟ ᱜᱚᱞᱯᱚᱧ ᱟᱸᱡᱚᱢ ᱠᱟᱫ ᱛᱟᱦᱮᱸᱫ, ᱛᱚ ᱟᱹᱰᱤ, ᱪᱮᱫ ᱤᱧ ᱞᱟᱹᱭᱟ, ᱵᱨᱳᱠᱮᱱ ᱦᱟᱨᱴ ᱜᱚᱞᱯᱚ ᱠᱟᱱᱟ ᱟᱨᱠᱤ, ᱫᱩᱠᱠᱷᱟᱹᱞᱤ ᱜᱚᱞᱯᱚ ᱠᱟᱱᱟ᱾ ᱛᱚ ᱚᱱᱟᱜᱮ ᱟᱹᱰᱤ ᱠᱚᱥᱴᱚ, ᱚᱠᱚᱭ ᱠᱚᱯᱮ ᱯᱟᱲᱦᱟᱣ ᱠᱟᱫᱟ ᱠᱚᱢᱮᱱᱴ ᱠᱟᱛᱮ ᱞᱟᱹᱭᱟᱹᱧ ᱯᱮ᱾ ᱟᱨ ᱤᱧ ᱡᱟᱦᱟᱸ ᱞᱮᱠᱟ ᱜᱚᱞᱯᱚᱧ ᱟᱸᱡᱚᱢ ᱠᱟᱫᱟ ᱱᱚᱣᱟ ᱨᱮᱱᱟᱜ, ᱤᱧᱟᱹᱜ ᱫᱚ ᱢᱚᱱᱮ ᱵᱟᱝ ᱦᱩᱭᱩᱜ ᱠᱟᱱ ᱛᱤᱧᱟᱹ ᱡᱮ ᱦᱟᱸᱜ ᱜᱚᱴᱟ ᱢᱤᱫ ᱤᱭᱟᱹ ᱛᱤᱧ ᱯᱟᱲᱦᱟᱣ ᱪᱟᱵᱟ ᱫᱟᱲᱮᱭᱟᱜᱼᱟ, ᱢᱟᱱᱮ ᱞᱟᱭᱤᱱ ᱵᱟᱭ ᱞᱟᱭᱤᱱ᱾ ᱠᱟᱨᱚᱱ ᱤᱧ ᱫᱚ ᱡᱟᱦᱟᱸ ᱨᱮ ᱡᱚᱛᱚ ᱠᱷᱚᱱ ᱫᱚᱢᱮ ᱫᱩᱠ ᱟᱱᱟᱜ ᱜᱚᱞᱯᱚ ᱠᱚᱧ ᱧᱟᱢᱟ, ᱤᱧ ᱫᱚ ᱵᱟᱝ ᱯᱟᱲᱦᱟᱣ ᱥᱟᱱᱟᱧᱟ᱾ ᱢᱤᱫᱴᱟᱝ ᱛᱟᱦᱮᱸ ᱠᱟᱱᱟ, ᱥᱳᱱᱟ ᱢᱩᱫᱟᱹᱢ, ᱥᱚᱱᱟ ᱢᱩᱫᱟᱹᱢ ᱫᱚ ᱵᱟᱝ, ᱵᱟᱡᱽ ᱢᱩᱫᱟᱹᱢ᱾ ᱚᱠᱚᱭᱟᱜ ᱚᱞ ᱛᱟᱦᱮᱸ ᱠᱟᱱᱟ ᱵᱟᱡᱽ ᱢᱩᱫᱟᱹᱢ, ᱵᱟᱹᱧ ᱫᱤᱥᱟᱹᱭᱮᱫᱟ᱾ ᱵᱟᱝ ᱫᱚ ᱦᱚᱨᱚᱯᱨᱚᱥᱟᱫᱽ, ᱦᱚᱨᱚᱯᱨᱚᱥᱟᱫᱽ ᱫᱚ ᱡᱟᱹᱱᱤᱡ ᱠᱷᱟᱱ ᱫᱚ ᱥᱚᱱᱟ ᱢᱩᱫᱟᱹᱢ ᱠᱟᱱ ᱛᱟᱭᱟ᱾ ᱟᱫᱚ ᱵᱟᱹᱧ ᱫᱤᱥᱟᱹᱭᱮᱫᱟ, ᱟᱫᱤᱛᱛᱚ ᱢᱤᱛᱨᱚ ᱥᱟᱱᱛᱷᱟᱞᱤ, ᱛᱚ ᱚᱠᱚᱭᱟᱜ ᱪᱚᱝ ᱵᱟᱹᱧ ᱫᱤᱥᱟᱹᱭᱮᱫᱟ ᱵᱷᱟᱜᱮ ᱴᱷᱤᱠ᱾ ᱛᱚ ᱚᱱᱟᱜᱮ ᱱᱚᱣᱟ ᱚᱡᱚᱭ ᱜᱟᱰᱟ ᱰᱷᱤᱯ ᱫᱚ ᱱᱮᱛᱷᱟᱱᱤᱭᱮᱞ ᱢᱩᱨᱢᱩᱣᱟᱜ ᱠᱟᱱᱟ᱾ ᱛᱚ ᱢᱟᱱᱮ ᱚᱱᱟ ᱵᱟᱡᱽ ᱢᱩᱫᱟᱹᱢ, ᱚᱱᱟ ᱛᱟᱦᱮᱸ ᱠᱟᱱᱟ ᱡᱮ ᱵᱟᱯᱞᱟᱜ ᱟᱹᱠᱤᱱ ᱩᱱᱤ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ, ᱞᱟᱵᱷ ᱢᱮᱨᱮᱡᱽ ᱥᱮ ᱮᱨᱮᱧᱡᱽ ᱵᱟᱹᱧ ᱫᱤᱥᱟᱹᱭᱮᱫᱟ᱾ ᱛᱚ ᱵᱟᱯᱞᱟ ᱠᱟᱛᱮ ᱟᱫᱚ ᱮᱨᱮᱧᱡᱽ ᱜᱮ ᱡᱟᱹᱱᱤᱡ, ᱠᱟᱨᱚᱱ ᱚᱱᱟ ᱞᱟᱦᱟ ᱵᱟᱦᱟ ᱧᱩᱛᱩᱢᱟᱱ ᱡᱟᱹᱱᱤᱡ ᱢᱤᱫᱴᱟᱝ ᱠᱩᱲᱤ ᱜᱤᱫᱽᱨᱟᱹ ᱥᱟᱞᱟᱜ ᱨᱤᱞᱮᱥᱚᱱ ᱛᱟᱦᱮᱱ ᱛᱟᱭ ᱛᱟᱦᱮᱸᱫ᱾ ᱟᱨ ᱚᱱᱟ ᱨᱮᱱ ᱦᱤᱨᱳ ᱦᱤᱨᱳᱭᱤᱱᱟᱜ ᱧᱩᱛᱩᱢ ᱛᱟᱦᱮᱸ ᱠᱟᱱ ᱛᱟᱭᱟ, ᱠᱩᱲᱤ ᱜᱤᱫᱽᱨᱟᱹ ᱫᱚ ᱢᱚᱭᱱᱟ ᱛᱟᱦᱮᱸ ᱠᱟᱱᱟ, ᱟᱨ ᱠᱩᱲᱤ ᱜᱤᱫᱽᱨᱟᱹ ᱢᱚᱭᱱᱟ ᱛᱟᱦᱮᱸ ᱠᱟᱱᱟ, ᱟᱨ ᱠᱚᱲᱟ ᱜᱤᱫᱽᱨᱟᱹ ᱫᱚ ᱡᱟᱹᱱᱤᱡ ᱢᱩᱱᱥᱤ ᱛᱟᱦᱮᱸ ᱠᱟᱱᱟ᱾ ᱛᱚ ᱟᱫᱚ ᱚᱱᱠᱟᱜᱮ ᱢᱟᱱᱮ ᱵᱟᱯᱞᱟᱭᱮᱱᱟᱭ, ᱵᱷᱟᱜᱮ ᱜᱮ ᱪᱟᱞᱟᱜ ᱠᱟᱱ ᱛᱟᱹᱠᱤᱱ ᱛᱟᱦᱮᱸᱫ ᱥᱚᱝᱥᱟᱨ᱾ ᱛᱟᱨᱯᱚᱨᱮ ᱢᱤᱫ ᱫᱤᱱ ᱟᱫᱚ ᱚᱱᱠᱟ ᱵᱟᱦᱟ ᱥᱟᱞᱟᱜ ᱧᱟᱯᱟᱢ ᱦᱩᱭᱮᱱ ᱛᱟᱭᱟ, ᱡᱮᱦᱮᱛᱩ ᱩᱱᱤ ᱫᱚ ᱮᱠᱥ ᱮ ᱛᱟᱦᱮᱸ ᱠᱟᱱ ᱛᱟᱭᱟ᱾ ᱟᱫᱚ ᱫᱚᱲᱦᱟ ᱜᱟᱨ ᱛᱮ ᱫᱩᱞᱟᱹᱲ ᱟᱨᱦᱚᱸ ᱪᱮᱫ ᱤᱧ ᱞᱟᱹᱭᱟ, ᱩᱰᱩᱠᱮᱱ ᱛᱟᱹᱠᱤᱱᱟ᱾ ᱫᱤᱭᱮ ᱯᱚᱨ ᱟᱫᱚ ᱩᱱᱤ ᱢᱤᱫᱴᱟᱝ ᱤᱭᱟᱹᱭ ᱠᱤᱨᱤᱧ ᱞᱮᱫᱟ, ᱵᱟᱡᱽ ᱢᱩᱫᱟᱹᱢ ᱮ ᱠᱤᱨᱤᱧ ᱞᱮᱫᱟ, ᱥᱚᱱᱟ ᱨᱮᱱᱟᱜ ᱢᱤᱫᱴᱟᱝ ᱵᱟᱡᱽ ᱢᱩᱫᱟᱹᱢ᱾ ᱟᱫᱚ ᱚᱱᱟᱜᱮ, ᱟᱫᱚ ᱚᱱᱮ ᱚᱱᱟ ᱢᱩᱫᱟᱹᱢ ᱫᱚ ᱩᱱᱤ ᱠᱩᱲᱤ ᱜᱤᱫᱽᱨᱟᱹ ᱛᱤ ᱨᱮᱫᱚ ᱢᱟᱨᱟᱝ ᱚᱜ ᱠᱟᱱ ᱛᱟᱦᱮᱸᱫ, ᱩᱱᱤ ᱢᱚᱭᱱᱟᱣᱟᱜ ᱛᱤ ᱨᱮᱫᱚ᱾ ᱟᱫᱚ ᱩᱱ ᱫᱚ ᱟᱫᱚ ᱵᱟᱭ ᱦᱚᱨᱚᱜ ᱵᱟᱲᱟᱭ ᱛᱮ ᱚᱱᱟ ᱛᱮᱫᱚ, ᱡᱮᱦᱮᱛᱩ ᱢᱟᱨᱟᱝ ᱚᱜ ᱠᱟᱱᱟ᱾ ᱟᱫᱚ ᱢᱤᱫ ᱫᱤᱱᱚᱜ ᱫᱚ ᱚᱱᱟ ᱪᱮᱫ ᱪᱚᱝ ᱛᱟᱦᱮᱸ ᱠᱟᱱᱟ ᱵᱮᱥ ᱡᱟᱦᱟᱱᱟᱜ ᱜᱮ, ᱟᱫᱚ ᱩᱱ ᱡᱚᱠᱷᱚᱱ ᱩᱱᱤ ᱢᱩᱱᱥᱤ ᱫᱚ ᱪᱤᱠᱟᱹ ᱠᱮᱫᱟᱭ, ᱚᱱᱟ ᱵᱟᱡᱽ ᱢᱩᱫᱟᱹᱢ ᱵᱟᱦᱟᱭ ᱮᱢᱟ ᱫᱮᱭᱟ᱾ ᱵᱟᱦᱟᱭ ᱮᱢᱟ ᱫᱮᱭᱟ, ᱧᱟᱯᱟᱢᱮ ᱪᱟᱞᱟᱜ ᱛᱟᱦᱮᱸᱜ ᱮ, ᱢᱟᱱᱮ ᱞᱟᱹᱭ ᱜᱟᱱᱚᱜᱼᱟ ᱢᱚᱭᱱᱟᱭ ᱴᱷᱚᱠᱟᱣ ᱦᱚᱪᱚ ᱠᱟᱱ ᱛᱟᱦᱮᱸᱫ᱾ ᱛᱚ ᱚᱱᱠᱟ ᱠᱟᱛᱮ ᱢᱟᱱᱮ ᱚᱱᱟ ᱜᱚᱞᱯᱚ ᱴᱟ ᱟᱹᱰᱤ ᱡᱳᱨ ᱢᱚᱱᱮ ᱨᱮ ᱞᱟᱜᱟᱣ ᱟᱹᱫᱤᱧ ᱛᱟᱦᱮᱸᱫ᱾ ᱛᱚ ᱚᱱᱟ ᱫᱚ ᱫᱚᱢᱮᱧ ᱠᱩᱥᱤᱭᱟᱜ ᱤᱧ ᱵᱟᱡᱽ ᱢᱩᱫᱟᱹᱢ᱾ ᱚᱱᱟ ᱦᱚᱛᱮᱡ ᱛᱮ ᱤᱧ ᱫᱚ ᱢᱟᱱᱮ ᱚᱱᱟ ᱫᱩᱠ ᱨᱮᱱᱟᱜ ᱜᱚᱞᱯᱚ ᱠᱚᱫᱚ ᱤᱧ ᱫᱚ ᱵᱟᱝ ᱯᱟᱲᱦᱟᱣ ᱥᱟᱱᱟᱧ ᱜᱮᱭᱟ ᱩᱱᱟᱹᱜ᱾ ᱟᱫᱚᱢ ᱪᱤᱠᱟᱹᱭᱟ, ᱡᱩᱫᱤ ᱥᱤᱞᱮᱵᱟᱥ ᱠᱚᱨᱮ ᱛᱟᱦᱮᱱᱟ ᱛᱚ ᱯᱟᱲᱦᱟᱣ ᱫᱚ ᱞᱟᱜᱟᱜᱼᱟ᱾ ᱛᱚ ᱡᱚᱢ ᱞᱤᱧ ᱫᱩᱲᱩᱵ, ᱟᱨ ᱢᱤᱫᱴᱮᱱ ᱠᱟᱛᱷᱟ ᱯᱮ ᱵᱟᱲᱟᱭᱟ, ᱢᱟᱱᱮ ᱮᱛᱚ ᱨᱮᱸᱜᱮᱡ ᱠᱟᱫᱤᱧᱟ ᱥᱮ ᱛᱮᱦᱮᱧ, ᱤᱧ ᱡᱟ ᱫᱟᱠᱟᱧ ᱞᱩᱭᱫᱟ, ᱚᱱᱟ ᱞᱩ ᱦᱚᱸᱧ ᱞᱟᱸᱜᱟᱜ ᱠᱟᱱᱟ᱾ ᱛᱚ ᱪᱤᱠᱟ ᱩᱱᱟᱹᱜ ᱨᱮᱸᱜᱮᱡ ᱠᱟᱫᱤᱧᱟ ᱵᱟᱹᱧ ᱵᱟᱲᱟᱭᱟ᱾ ᱛᱮᱦᱮᱧ ᱫᱤᱱᱟᱹᱢᱟᱱ ᱨᱮᱱᱟᱜ ᱫᱟᱜ ᱫᱚ ᱠᱤᱱᱛᱩ ᱟᱹᱰᱤ ᱜᱟᱱᱤᱧ ᱧᱩ ᱠᱟᱫᱟᱹᱧ, ᱢᱟᱱᱮ ᱱᱤᱛᱚᱜ ᱥᱮᱛᱟᱜ ᱠᱷᱚᱱᱟᱜ ᱱᱤᱛᱚᱜ ᱫᱷᱟᱹᱵᱤᱡ ᱛᱮ 2 ᱞᱤᱴᱟᱨ ᱫᱟᱜ ᱤᱧ ᱧᱩ ᱠᱟᱫᱟ᱾ ᱛᱚ ᱚᱱᱟ ᱦᱚᱛᱮᱡ ᱛᱮ ᱱᱤᱛᱚᱜ, ᱟᱪᱪᱷᱟ, ᱱᱤᱛᱚᱜ ᱛᱤᱱᱟᱹᱜ ᱵᱟᱡᱟᱜ ᱠᱟᱱᱟ ᱤᱧ ᱞᱟᱹᱭ ᱟᱯᱮ ᱞᱮᱜᱮ᱾ ᱱᱤᱛᱚᱜ ᱵᱟᱡᱟᱜ ᱠᱟᱱᱟ 1ᱴᱟ 45, ᱢᱟᱱᱮ 1:45, 1:45 ᱜᱮ ᱡᱟᱹᱱᱤᱡ ᱠᱚ ᱞᱟᱹᱭ ᱠᱚᱣᱟ᱾ ᱛᱚ ᱚᱱᱟᱜᱮ, ᱟᱨ ᱱᱚᱜᱼᱚᱭ ᱛᱤᱧ ᱤᱧᱟᱹᱜ ᱛᱮᱦᱮᱧᱟᱜ ᱫᱟᱹᱞ ᱩᱛᱩ, ᱫᱟᱹᱞ, ᱟᱹᱞᱩ ᱟᱨ ᱴᱚᱢᱮᱴᱳ᱾ ᱟᱨ ᱛᱮᱦᱮᱧ ᱵᱤᱞᱤ ᱠᱟᱹᱴᱤᱡ ᱤᱧ ᱵᱷᱟᱵᱽ ᱠᱤᱫᱟᱹᱧ, ᱠᱟᱨᱚᱱ ᱱᱚᱣᱟ ᱵᱤᱞᱤ ᱟᱹᱰᱤ ᱫᱤᱱ ᱨᱤᱧ ᱦᱟᱛᱟᱣ ᱠᱟᱫ ᱛᱟᱦᱮᱸᱫ, ᱧᱮᱞ ᱢᱮ ᱪᱮᱫ ᱡᱮᱫᱤᱱ ᱤᱧ ᱦᱮᱡ ᱮᱱᱟ, ᱛᱟᱨ ᱯᱚᱨᱮᱨ ᱫᱤᱱ ᱜᱮ ᱵᱟᱡᱟᱨᱤᱧ ᱪᱟᱞᱟᱣ ᱞᱮᱱᱟ, ᱛᱚ ᱦᱟᱛᱟᱣ ᱠᱤᱫᱟᱹᱧ᱾ ᱯᱩᱱᱭᱟᱹᱧ ᱦᱟᱛᱟᱣ ᱞᱮᱫᱟ, ᱯᱩᱱᱭᱟᱹ ᱠᱷᱚᱱᱟᱜ ᱯᱮᱭᱟ ᱫᱤᱧ ᱡᱚᱢ ᱟᱠᱟᱫ ᱛᱟᱦᱮᱸᱫ, ᱱᱚᱜᱼᱚᱭ ᱢᱤᱫᱴᱮᱱ᱾ ᱛᱚ ᱟᱫᱚ ᱤᱧ ᱫᱚ ᱩᱛᱩ ᱠᱚᱫᱚ ᱠᱷᱩᱵ ᱮᱠᱴᱟ ᱵᱟᱹᱧ ᱠᱩᱥᱤᱭᱟᱜ ᱜᱮᱭᱟ, ᱥᱮᱫᱽᱫᱚ ᱟᱨ ᱚᱢᱞᱮᱴ ᱜᱤᱧ ᱯᱨᱮᱯᱷᱟᱨ ᱜᱮᱭᱟ᱾ ᱟᱨ ᱚᱢᱞᱮᱴ ᱫᱚ ᱠᱟᱹᱴᱤᱡ ᱡᱟᱞᱟ ᱜᱮᱭᱟ, ᱦᱤᱱᱟᱹ ᱱᱤᱭᱟᱹ ᱮᱢᱟᱜ ᱢᱮ ᱛᱚᱵᱮ ᱟᱹᱱᱤᱡ᱾ ᱛᱟᱛᱮ ᱥᱮᱫᱽᱫᱚ, ᱯᱳᱭᱞᱳ ᱫᱤᱱ ᱵᱷᱟᱵᱤ ᱞᱮᱫᱟ ᱡᱮ ᱵᱟᱹᱧ ᱥᱮᱫᱽᱫᱚᱭᱟ, ᱜᱟᱯᱟ ᱮᱸᱰᱮᱠᱷᱟᱱ ᱵᱤᱞᱤᱧ ᱩᱛᱩ ᱠᱮᱭᱟ᱾ ᱤᱱᱠᱟᱹ ᱠᱟᱛᱮ ᱤᱧ ᱢᱚᱱᱮ ᱠᱮᱫᱟ, ᱵᱟᱝ, ᱡᱚᱢ ᱠᱟᱜ ᱟᱹᱧ, ᱠᱟᱨᱚᱱ ᱤᱧ ᱡᱚᱠᱷᱚᱱ ᱵᱳᱞᱯᱩᱨᱤᱧ ᱛᱟᱦᱮᱱ ᱛᱟᱦᱮᱸᱫ, ᱛᱚᱠᱷᱚᱱ ᱪᱤᱠᱟᱹ ᱞᱮᱱᱟ, ᱢᱤᱫ ᱫᱷᱟᱣ ᱚᱱᱠᱟ ᱵᱤᱞᱤ ᱟᱹᱜᱩ ᱫᱚᱦᱚ ᱞᱮᱫᱟᱹᱧ, ᱟᱨ ᱥᱮ ᱱᱚᱝᱠᱟ ᱠᱷᱟᱨᱟᱯ ᱞᱮᱱ ᱛᱤᱧᱟᱹ ᱱᱚᱣᱟ ᱥᱤᱛᱩᱝ ᱦᱚᱛᱮᱡ ᱛᱮ, ᱞᱚᱞᱚ ᱛᱮ ᱵᱟᱹᱲᱤᱡ ᱞᱮᱱᱟ ᱡᱷᱚᱛᱚ ᱵᱤᱞᱤ᱾ ᱟᱫᱚ ᱚᱱᱟ ᱦᱚᱛᱮᱡ ᱛᱮ ᱛᱮᱦᱮᱧ ᱱᱤᱭᱟᱹ ᱵᱟᱨ ᱫᱚᱧ ᱵᱚᱛᱚᱨᱚᱜ ᱠᱟᱱ ᱛᱟᱦᱮᱸᱫ᱾ ᱛᱚ ᱚᱱᱟᱜᱮ, ᱪᱚᱞᱚ ᱛᱟᱦᱚᱞᱮ ᱡᱚᱢ ᱦᱩᱭ ᱞᱮᱱ ᱜᱮ᱾ ᱟᱨ ᱪᱮᱫ ᱤᱧ ᱞᱟᱹᱭᱟ, ᱵᱷᱟᱜᱮ ᱥᱤᱵᱤᱞ ᱠᱟᱱᱟ᱾ ᱛᱮᱦᱮᱧ ᱫᱚ ᱟᱹᱰᱤ ᱵᱩᱞᱩᱝ ᱤᱧ ᱥᱟᱵᱟᱜ ᱠᱟᱱᱟ᱾